ᱟᱵᱚ ᱥᱮᱵᱟ ᱫᱚ ᱱᱤᱱ ᱢᱟᱨᱟᱝ ᱜᱟᱹᱭ ᱰᱟᱝᱨᱟ, ᱢᱮᱨᱚᱢ ᱥᱩᱠᱨᱤ ᱡᱚᱛᱚ ᱠᱚ ᱱᱚᱥᱴᱚ ᱟᱠᱟᱱᱟ᱾ ᱟᱨ ᱚᱲᱟᱜ ᱫᱩᱣᱟᱹᱨ ᱢᱟ ᱱᱚᱥᱴᱚᱭᱮᱱᱟ, ᱦᱚᱲ ᱛᱟᱦᱮᱱ ᱞᱟᱹᱜᱤᱫ ᱱᱤᱛᱚᱜ ᱴᱷᱤᱠ ᱵᱟᱹᱱᱩᱜ ᱛᱟᱠᱚᱣᱟ᱾ ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱥᱮᱱᱡᱤᱛ ᱠᱤᱥᱠᱩ᱾ ᱟᱨ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱜᱟᱛᱮ ᱠᱚ, ᱛᱮᱦᱮᱧ ᱟᱯᱮ ᱥᱟᱞᱟᱜ ᱤᱧ ᱟᱹᱰᱤ ᱤᱢᱯᱚᱨᱴᱮᱱᱴ ᱠᱟᱛᱷᱟ ᱞᱟᱹᱭ ᱥᱟᱱᱟ ᱠᱟᱫᱤᱧᱟ, ᱡᱟᱦᱟᱸ ᱫᱚ ᱟᱯᱮ ᱯᱮ ᱵᱟᱰᱟᱭ ᱧᱟᱢ ᱠᱟᱫᱟ ᱯᱟᱥᱮᱡ, ᱡᱟᱦᱟᱸ ᱫᱚ ᱩᱰᱤᱥᱟ, ᱡᱷᱟᱲᱠᱷᱚᱸᱰ ᱯᱚᱱᱚᱛ ᱠᱚᱨᱮ ᱟᱹᱰᱤ ᱛᱟᱹᱯᱤᱥ ᱟᱨᱮᱞ ᱫᱟᱜ ᱦᱮᱡ ᱞᱮᱱᱟ ᱥᱮ ᱦᱮᱡ ᱞᱮᱱᱟ᱾ ᱛᱚ ᱚᱸᱰᱮ ᱱᱚᱝᱠᱟ ᱚᱵᱚᱥᱛᱟ ᱵᱮᱱᱟᱣ ᱛᱟᱠᱚᱣᱟ, ᱡᱚᱛᱚ ᱚᱲᱟᱜ ᱫᱩᱣᱟᱹᱨ ᱠᱚ ᱟᱨᱮᱞ ᱫᱟᱜ ᱛᱮ ᱨᱟᱹᱯᱩᱫ ᱪᱟᱵᱟᱭᱮᱱᱟ᱾ ᱯᱮᱭᱟ ᱯᱩᱱᱭᱟ ᱟᱛᱳ ᱨᱮ ᱚᱱᱠᱟ ᱦᱩᱭ ᱠᱟᱱᱟ᱾ ᱟᱨ ᱵᱟᱵᱚᱱ ᱵᱟᱰᱟᱭᱟ ᱟᱨᱦᱚᱸ ᱛᱤᱱᱟᱹᱜ ᱟᱛᱳ ᱠᱚᱨᱮ ᱚᱱᱠᱟ ᱦᱩᱭ ᱠᱟᱱᱟ, ᱢᱮᱱᱠᱷᱟᱱ ᱤᱱᱟᱹᱜ ᱠᱚ ᱦᱚᱲ ᱠᱚ ᱞᱟᱹᱭ ᱦᱚᱪᱚ ᱠᱟᱜᱼᱟ᱾ ᱛᱚ ᱜᱟᱛᱮ ᱠᱚ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ ᱫᱚ᱾ ᱮᱱᱛᱮᱫ ᱡᱷᱟᱲᱠᱷᱚᱸᱰ ᱟᱨ ᱩᱰᱤᱥᱟ ᱯᱚᱱᱚᱛ ᱠᱚᱨᱮ ᱫᱚ ᱴᱟᱹᱞᱤ ᱚᱲᱟᱜ ᱛᱮ ᱡᱟᱹᱥᱛᱤ ᱚᱲᱟᱜ ᱛᱟᱦᱮᱱ ᱜᱮᱭᱟ᱾ ᱟᱨ ᱟᱨᱮᱞ ᱫᱟᱜ ᱛᱮ ᱡᱮᱢᱚᱱ ᱥᱟᱱᱟᱢ ᱚᱲᱟᱜ ᱱᱚᱥᱴᱚ ᱪᱟᱵᱟᱭᱮᱱᱟ, ᱵᱟᱹᱲᱤᱡ ᱪᱟᱵᱟᱭᱮᱱᱟ, ᱜᱟᱹᱭ ᱰᱟᱝᱨᱟ, ᱢᱮᱨᱚᱢ ᱥᱩᱠᱨᱤ ᱡᱚᱛᱚ ᱠᱚ ᱱᱚᱥᱴᱚ ᱟᱠᱟᱱᱟ᱾ ᱟᱨ ᱚᱲᱟᱜ ᱫᱩᱣᱟᱹᱨ ᱢᱟ ᱱᱚᱥᱴᱚᱭᱮᱱᱟ, ᱦᱚᱲ ᱛᱟᱦᱮᱱ ᱞᱟᱹᱜᱤᱫ ᱱᱤᱛᱚᱜ ᱴᱷᱤᱠ ᱵᱟᱹᱱᱩᱜ ᱛᱟᱠᱚᱣᱟ᱾ ᱛᱚ ᱟᱹᱰᱤ ᱫᱩᱠ ᱟᱨ ᱵᱷᱟᱵᱽᱱᱟ ᱨᱮ ᱢᱮᱱᱟᱜ ᱠᱚᱣᱟ᱾ ᱛᱚ ᱜᱟᱛᱮ ᱠᱚ, ᱟᱵᱚ ᱫᱚ ᱱᱚᱣᱟ ᱵᱚᱱ ᱟᱥᱚᱜᱼᱟ, ᱡᱮᱢᱚᱱ ᱟᱹᱰᱤ ᱩᱥᱟᱹᱨᱟ ᱜᱮ ᱚᱸᱰᱮᱱᱤᱡ ᱥᱚᱨᱠᱟᱨ ᱩᱱᱠᱩᱭ ᱜᱚᱲᱚ ᱟᱠᱚ ᱟᱨ ᱫᱟᱭᱟ ᱟᱠᱚ, ᱟᱨ ᱩᱱᱠᱩ ᱡᱮᱢᱚᱱ ᱥᱩᱠ ᱮ ᱮᱢ ᱫᱟᱲᱮᱭᱟᱠᱚ᱾ ᱛᱚ ᱜᱟᱛᱮ ᱠᱚ, ᱟᱵᱚ ᱫᱚ ᱱᱚᱣᱟ ᱵᱚᱱ ᱢᱮᱱᱟ ᱡᱮ ᱩᱱᱠᱩ ᱱᱤᱛᱚᱜ ᱟᱹᱰᱤ ᱚᱵᱚᱥᱛᱟ ᱠᱷᱟᱨᱟᱯ ᱢᱮᱱᱟᱜ ᱛᱟᱠᱚᱣᱟ, ᱛᱚ ᱩᱱᱠᱩ ᱡᱮᱢᱚᱱ ᱥᱚᱨᱠᱟᱨᱮ ᱜᱚᱲᱚ ᱟᱠᱚ᱾ ᱟᱨ ᱫᱤᱥᱚᱢ ᱨᱮᱱ ᱦᱚᱲ ᱫᱚ ᱟᱵᱚ ᱫᱚ ᱱᱚᱣᱟ ᱜᱮᱵᱚᱱ ᱟᱥᱚᱜᱼᱟ᱾ ᱛᱚ ᱜᱟᱛᱮ ᱠᱚ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ, ᱩᱱᱟᱹᱜ ᱫᱤᱱ ᱫᱚ ᱵᱟᱝ ᱟᱸᱡᱚᱢ ᱠᱟᱱ ᱛᱟᱦᱮᱱᱟ᱾ ᱞᱟᱹᱭ ᱫᱟᱠᱚ ᱢᱚᱴᱟᱢᱩᱴᱤ 1 ᱠᱮᱡᱤ, ᱢᱮᱛᱟᱜ ᱢᱮ 1 ᱠᱤᱞᱳ ᱠᱟᱛᱮ ᱟᱨᱮᱞ ᱫᱟᱜ ᱧᱩᱨ ᱞᱮᱱᱟ, ᱟᱨᱮᱞ ᱧᱩᱨ ᱞᱮᱱᱟ᱾ ᱟᱨ ᱡᱩᱫᱤ 1 ᱠᱮᱡᱤ ᱠᱟᱛᱮ ᱢᱤᱫᱴᱮᱱ ᱚᱲᱟᱜ ᱨᱮ ᱟᱨᱮᱞ ᱧᱩᱨᱩᱜᱼᱟ, ᱛᱟᱦᱚᱞᱮ ᱟᱨ ᱚᱸᱰᱮ ᱢᱟ ᱴᱟᱹᱞᱤ ᱚᱲᱟᱜ ᱠᱟᱱᱟ, ᱪᱮᱫ ᱵᱟᱝ ᱨᱟᱹᱯᱩᱫᱚᱜᱼᱟ? ᱱᱤᱥᱪᱚᱭ ᱨᱟᱹᱯᱩᱫᱚᱜᱼᱟ ᱜᱟᱛᱮ ᱠᱚ᱾ ᱛᱚ ᱤᱧ ᱱᱚᱣᱟ ᱠᱷᱚᱵᱚᱨ ᱟᱯᱮᱧ ᱵᱟᱰᱟᱭ ᱦᱚᱪᱚᱭᱮᱫ ᱯᱮᱭᱟ, ᱟᱯᱮ ᱚᱱᱟ ᱠᱷᱚᱵᱚᱨ ᱯᱮ ᱧᱟᱢ ᱠᱟᱜᱼᱟ ᱥᱮ ᱵᱟᱝ? ᱤᱧ ᱰᱤᱥᱠᱨᱤᱯᱥᱚᱱ ᱨᱮ ᱞᱤᱝᱠ ᱤᱧ ᱫᱚᱦᱚ ᱠᱟᱜ ᱠᱟᱱᱟ ᱱᱟᱦᱟᱜ, ᱟᱯᱮ ᱡᱩᱫᱤ ᱵᱟᱯᱮ ᱧᱮᱞ ᱠᱟᱜ ᱛᱟᱵᱚᱱ ᱠᱷᱟᱱ ᱚᱱᱟ ᱵᱷᱤᱰᱤᱭᱳ, ᱚᱸᱰᱮᱱᱟᱜ ᱡᱮ ᱪᱮᱫ ᱚᱵᱚᱥᱛᱟ ᱦᱩᱭ ᱟᱠᱟᱱ ᱛᱟᱠᱚᱣᱟ, ᱛᱚ ᱤᱧ ᱰᱤᱥᱠᱨᱤᱯᱥᱚᱱ ᱨᱮ ᱞᱤᱝᱠ ᱤᱧ ᱫᱚᱦᱚ ᱠᱟᱜ ᱠᱟᱱᱟ᱾ ᱟᱯᱮ ᱚᱱᱟ ᱰᱤᱥᱠᱨᱤᱯᱥᱚᱱ ᱨᱮ ᱪᱟᱞᱟᱣ ᱠᱟᱛᱮ, ᱚᱱᱟ ᱞᱤᱝᱠ ᱨᱮ ᱪᱟᱞᱟᱣ ᱠᱟᱛᱮ ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱹᱰᱤ ᱵᱟᱹᱲᱛᱤ ᱠᱟᱛᱷᱟ ᱵᱟᱹᱧ ᱨᱚᱲᱟ, ᱟᱯᱮ ᱯᱟᱥᱮᱡ ᱰᱷᱮᱨ ᱯᱮ ᱵᱩᱡᱷᱟᱹᱣ ᱠᱮᱫ ᱛᱟᱵᱚᱱᱟ᱾ ᱢᱟ ᱛᱚᱵᱮ ᱱᱚᱣᱟ ᱦᱩᱰᱤᱧ ᱠᱟᱛᱷᱟ ᱛᱮᱜᱮ ᱥᱟᱱᱟᱢ ᱠᱚ ᱡᱚᱦᱟᱨ ᱜᱮ, ᱢᱩᱪᱟᱹᱫ ᱨᱮ ᱡᱚᱦᱟᱨ ᱜᱮ᱾